ᱫᱩᱱᱤᱭᱟᱹ ᱵᱚᱫᱚᱞᱮᱱ ᱜᱤᱫᱟᱹᱨ ᱡᱩᱜᱽ ᱢᱟ ᱯᱷᱮᱨᱟᱣᱮᱱ, ᱟᱪᱠᱟ ᱜᱮ ᱜᱤᱫᱟᱹᱭᱮᱢ ᱡᱩᱫᱟᱹᱭᱮᱱ ᱪᱚ᱾ ᱫᱩᱱᱤᱭᱟᱹ ᱵᱚᱫᱚᱞᱮᱱ ᱜᱤᱫᱟᱹᱨ ᱡᱩᱜᱽ ᱢᱟ ᱯᱷᱮᱨᱟᱣᱮᱱ, ᱟᱪᱠᱟ ᱜᱮ ᱜᱤᱫᱟᱹᱭᱮᱢ ᱡᱩᱫᱟᱹᱭᱮᱱ ᱪᱚ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱟᱨ ᱢᱤᱫ ᱫᱷᱟᱣ ᱱᱚᱣᱟ HM Soren YouTube channel ᱨᱮᱧ ᱥᱟᱹᱜᱩᱱ ᱫᱟᱨᱟᱢᱮᱫ ᱯᱮᱭᱟ᱾ ᱜᱟᱛᱮ ᱠᱚ, ᱵᱷᱤᱰᱤᱭᱳ ᱯᱮ ᱧᱮᱞ ᱠᱮᱫ ᱫᱚᱵᱚᱱ, ᱱᱚᱣᱟ ᱨᱮᱱᱟᱜ ᱧᱩᱛᱩᱢ ᱫᱚ ᱦᱩᱭᱩᱜ ᱠᱟᱱᱟ ᱫᱩᱱᱤᱭᱟᱹ ᱵᱚᱫᱚᱞᱮᱱ ᱜᱤᱫᱟᱹ᱾ ᱟᱨ ᱱᱚᱣᱟ ᱫᱚ ᱰᱟᱺᱜᱩᱣᱟᱹ ᱠᱚᱲᱟ ᱚᱯᱷᱤᱥᱤᱭᱟᱞ ᱤᱭᱩᱴᱩᱵᱽ ᱪᱮᱱᱮᱞ ᱨᱮᱠᱚ ᱟᱯᱞᱳᱰ ᱪᱩᱠᱟᱹᱣ ᱠᱟᱫᱟ ᱯᱨᱳᱢᱳ, ᱚᱸᱰᱮ ᱯᱮ ᱪᱮᱠ ᱟᱣᱩᱴ ᱫᱟᱲᱮᱭᱟᱜᱼᱟ᱾ ᱟᱨ ᱵᱟᱝᱠᱷᱟᱱ ᱤᱧᱟᱹᱜ ᱰᱤᱥᱠᱨᱤᱯᱥᱚᱱ ᱨᱮ ᱞᱤᱝᱠ ᱢᱮᱱᱟᱜ ᱠᱟᱫᱟ, ᱚᱸᱰᱮ ᱠᱷᱚᱱ ᱯᱮ ᱪᱮᱠ ᱟᱣᱩᱴ ᱫᱟᱲᱮᱭᱟᱜᱼᱟ᱾ ᱜᱟᱛᱮ ᱠᱚ, ᱱᱚᱣᱟ ᱨᱮᱱ ᱟᱨᱴᱤᱥᱴ ᱫᱚᱠᱤᱱ ᱦᱩᱭᱩᱜ ᱠᱟᱱᱟ ᱯᱨᱟᱛᱤᱠ ᱢᱟᱨᱟᱱᱰᱤ ᱟᱨ ᱯᱨᱚᱥᱟᱱᱛᱟ ᱢᱩᱨᱢᱩ ᱟᱨ ᱥᱟᱯᱱᱟ ᱦᱟᱸᱥᱫᱟ ᱠᱚ ᱟᱨᱴᱤᱥᱴ ᱞᱮᱠᱟ ᱛᱮᱠᱚ ᱠᱟᱹᱢᱤ ᱟᱠᱟᱫᱟ ᱜᱟᱛᱮ ᱠᱚ᱾ ᱟᱨ ᱱᱚᱣᱟ ᱨᱮᱱ ᱥᱤᱝᱜᱟᱨ ᱫᱚᱭ ᱦᱩᱭᱩᱜ ᱠᱟᱱ ᱛᱟᱵᱚᱱᱟ ᱢᱟᱨᱥᱮᱞ ᱴᱩᱰᱩ ᱟᱨ ᱞᱤᱨᱤᱠᱥ ᱫᱚᱭ ᱚᱞ ᱠᱟᱫᱟ ᱥᱟᱢᱩᱭᱮᱞ ᱢᱩᱨᱢᱩ, ᱩᱱᱤᱭ ᱚᱞ ᱠᱟᱫ ᱛᱟᱵᱚᱱᱟ᱾ ᱟᱨ ᱱᱚᱣᱟ ᱫᱚ ᱟᱹᱰᱤ ᱩᱥᱟᱹᱨᱟ ᱜᱮ ᱦᱟᱸᱜ ᱰᱟᱺᱜᱩᱣᱟᱹ ᱠᱚᱲᱟ ᱚᱯᱷᱤᱥᱤᱭᱟᱞ ᱤᱭᱩᱴᱩᱵᱽ ᱪᱮᱱᱮᱞ ᱨᱮᱯᱮ ᱧᱟᱢ ᱛᱟᱵᱚᱱᱟ ᱜᱟᱛᱮ ᱠᱚ, ᱚᱸᱰᱮ ᱯᱮ ᱧᱟᱢᱟ ᱱᱤᱭᱟᱹ ᱫᱚ᱾